ᱦᱳᱭ, ᱚᱱᱟ ᱫᱚ ᱮᱱᱴᱨᱤ ᱜᱮᱴ ᱠᱟᱱᱟ, ᱱᱚᱝᱠᱟ ᱛᱮᱞᱟᱝ ᱵᱚᱞᱚ ᱞᱮᱱᱟ᱾ ᱮᱱᱴᱨᱤ ᱜᱮᱴ ᱠᱟᱱᱟ, ᱱᱚᱝᱠᱟ ᱛᱮᱦᱚᱸ ᱠᱚ ᱮᱠᱡᱤᱴᱟ, ᱮᱱᱴᱨᱤ ᱦᱚᱸ᱾ ᱥᱟᱱᱟᱢ ᱠᱚᱜᱮ ᱡᱚᱦᱟᱨ᱾ ᱵᱤᱡᱩ ᱢᱟᱨᱰᱤ ᱚᱯᱷᱤᱥᱤᱭᱟᱞ ᱤᱭᱩᱴᱩᱵᱽ ᱪᱮᱱᱮᱞ ᱯᱟᱦᱴᱟ ᱥᱮᱫ ᱠᱷᱚᱱ ᱥᱟᱹᱜᱩᱱ ᱡᱚᱦᱟᱨ᱾ ᱟᱨ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱟᱥᱟᱧ ᱟᱹᱰᱤ ᱱᱟᱯᱟᱭ ᱨᱮᱜᱮ ᱯᱟᱞᱮ ᱢᱮᱱᱟᱜ ᱯᱮᱭᱟ, ᱟᱨ ᱤᱧ ᱟᱹᱰᱤ ᱱᱟᱯᱟᱭ ᱨᱮᱜᱮ ᱢᱤᱱᱟᱹᱧᱟ᱾ ᱟᱨ ᱜᱟᱛᱮ ᱠᱚ, ᱛᱮᱦᱮᱧ ᱥᱮᱴᱮᱨ ᱟᱠᱟᱱ ᱛᱟᱵᱚᱱᱟ ᱵᱷᱩᱵᱽᱱᱮᱥᱚᱨ ᱥᱴᱮᱥᱚᱱ, ᱟᱨ ᱯᱮ ᱧᱮᱞ ᱫᱟᱲᱮᱭᱟᱜ ᱠᱟᱱ ᱛᱟᱵᱚᱱᱟ, ᱟᱨ ᱵᱟᱨ ᱦᱚᱲ ᱞᱤᱧ ᱦᱮᱡ ᱟᱠᱟᱱᱟᱞᱤᱧ᱾ ᱱᱚᱛᱮ ᱨᱮ ᱜᱚᱯᱤ ᱢᱮᱱᱟᱭᱟ, ᱟᱨ ᱱᱤᱭᱟᱹ ᱪᱟᱞᱟᱜ ᱠᱟᱱᱟᱞᱤᱧ ᱯᱩᱨᱤ ᱦᱟᱸᱜ ᱧᱮᱧᱮᱞ᱾ ᱱᱤᱭᱟᱹ ᱫᱚᱯᱮ ᱪᱤᱱᱦᱟᱹᱣᱮ ᱠᱟᱱ ᱛᱟᱵᱚᱱᱟ ᱥᱮ ᱵᱟᱝᱟ? ᱚᱠᱚᱭ ᱠᱚ ᱡᱩᱫᱤ ᱤᱧᱟᱹᱜ ᱵᱞᱚᱜ ᱯᱩᱭᱞᱩ ᱠᱷᱚᱱ ᱯᱮ ᱧᱮᱞ ᱟᱹᱜᱩ ᱟᱠᱟᱫᱟ, ᱛᱟᱦᱚᱞᱮ ᱠᱷᱟᱱ ᱫᱚ ᱱᱤᱭᱟᱹ ᱯᱮ ᱪᱤᱱᱦᱟᱹᱣ ᱫᱟᱲᱮᱭᱟᱭ ᱠᱟᱱᱟ, ᱵᱟᱝᱠᱷᱟᱱ ᱫᱚ ᱵᱟᱝᱟ᱾ ᱟᱨ ᱛᱮᱦᱮᱧ ᱫᱚ ᱱᱟᱦᱟᱜ ᱞᱤᱧ ᱪᱟᱞᱟᱜ ᱠᱟᱱᱟᱞᱤᱧ, ᱯᱩᱨᱤ ᱞᱤᱧ ᱪᱟᱞᱟᱜ ᱠᱟᱱᱟ᱾ ᱟᱨ ᱯᱩᱨᱤ ᱫᱚ ᱱᱟᱦᱟᱜ ᱱᱚᱣᱟ ᱠᱷᱟᱹᱛᱤᱨ ᱞᱤᱧ ᱪᱟᱞᱟᱜ ᱠᱟᱱᱟ, ᱫᱟᱬᱟᱱ ᱜᱮᱞᱤᱧ ᱪᱟᱞᱟᱜ ᱠᱟᱱᱟ ᱵᱟᱝ? ᱦᱳᱭ, ᱫᱟᱬᱟ ᱵᱟᱲᱟ ᱧᱚᱜ᱾ ᱟᱹᱰᱤ ᱫᱤᱱ ᱯᱚᱨᱮ ᱞᱤᱧ ᱧᱟᱯᱟᱢ ᱦᱩᱭ ᱠᱟᱱᱟ᱾ ᱦᱳᱭ᱾ ᱟᱫᱚ ᱞᱤᱧ ᱫᱟᱬᱟ ᱵᱟᱲᱟ ᱟᱹᱜᱩ ᱧᱚᱜᱟ ᱟᱫᱚ᱾ ᱟᱨ ᱜᱚᱯᱤ ᱱᱚᱛᱮ ᱨᱮᱜᱮ ᱛᱟᱦᱮᱱ ᱠᱟᱱᱟ ᱵᱷᱩᱵᱽᱱᱮᱥᱚᱨ ᱥᱮᱫ ᱨᱮ᱾ ᱟᱨ ᱤᱧ ᱫᱚ ᱱᱟᱦᱟᱜ ᱛᱮᱦᱮᱧ ᱧᱤᱫᱟᱹᱧ ᱦᱮᱡ ᱟᱠᱟᱱ ᱛᱟᱵᱚᱱᱟ, ᱥᱮᱛᱟᱜ ᱤᱧ ᱥᱮᱴᱮᱨ ᱟᱠᱟᱱ ᱛᱟᱵᱚᱱᱟ᱾ ᱟᱨ ᱜᱚᱯᱤᱭᱟᱜ ᱨᱩᱢ ᱦᱮᱡ ᱠᱟᱛᱮ, ᱡᱚᱢ ᱵᱟᱲᱟ ᱠᱟᱛᱮ, ᱯᱷᱨᱮᱥ ᱠᱟᱛᱮ ᱱᱟᱦᱟᱜ ᱱᱤᱛᱚᱜ ᱞᱤᱧ ᱥᱮᱴᱮᱨ ᱟᱠᱟᱱᱟ ᱥᱴᱮᱥᱚᱱ᱾ ᱟᱨ ᱱᱚᱰᱮ ᱠᱷᱚᱱ ᱱᱟᱦᱟᱜ ᱞᱤᱧ ᱪᱟᱞᱟᱜ ᱠᱟᱱᱟ ᱯᱩᱨᱤ᱾ ᱛᱚ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ, ᱚᱠᱟ ᱚᱠᱟ ᱡᱟᱭᱜᱟ ᱠᱚᱞᱤᱧ ᱫᱟᱬᱟᱱ ᱠᱟᱱᱟ, ᱡᱚᱛᱚᱣᱟᱜ ᱞᱤᱧ ᱫᱮᱠᱷᱟᱣ ᱟᱯᱮᱭᱟ᱾ ᱛᱚ ᱪᱚᱞᱚ ᱵᱚ᱾ ᱦᱮᱸ, ᱛᱚ ᱱᱤᱛᱚᱜ ᱞᱤᱧ ᱫᱩᱲᱩᱵ ᱟᱠᱟᱱᱟᱞᱤᱧ ᱱᱚᱰᱮ ᱟᱨ ᱞᱤᱧ ᱛᱟᱺᱜᱤ ᱠᱟᱜᱼᱟ ᱱᱟᱦᱟᱜ ᱟᱹᱞᱤᱧᱟᱜ ᱴᱨᱮᱱ ᱛᱤᱱ ᱨᱮ ᱦᱤᱡᱩᱜ ᱠᱟᱱᱟ ᱵᱟᱝ᱾ 8:50, 8:50 ᱠᱚᱛᱮ ᱥᱮᱴᱮᱨᱚᱜ ᱛᱟᱹᱞᱤᱧ ᱦᱟᱸᱜ᱾ 8:50 ᱨᱮ ᱱᱟᱦᱟᱜ ᱥᱮᱴᱮᱨᱚᱜ ᱛᱟᱹᱞᱤᱧᱟ᱾ ᱤᱱᱟᱹ ᱯᱚᱨᱮ ᱱᱟᱦᱟᱜ ᱞᱤᱧ ᱪᱟᱞᱟᱜ ᱟᱹᱞᱤᱧ ᱥᱤᱫᱷᱟᱹ ᱯᱩᱨᱤ ᱡᱚᱜᱚᱱᱱᱟᱛᱷ ᱫᱷᱟᱢ᱾ ᱦᱮᱸ ᱥᱮ? ᱦᱳᱭ, ᱟᱨ ᱥᱚᱢᱩᱫᱨᱚ ᱠᱚᱨᱮ ᱦᱟᱸᱜ ᱞᱤᱧ ᱫᱚᱱ ᱵᱟᱲᱟ ᱧᱚᱜᱟ᱾ ᱦᱳᱭ, ᱥᱤ ᱵᱤᱪ ᱠᱚᱨᱮ ᱱᱟᱜ ᱠᱟᱹᱴᱤᱡ ᱞᱤᱧ ᱯᱟᱭᱨᱟ ᱵᱟᱲᱟ ᱧᱚᱜᱚᱜᱼᱟ ᱞᱤᱧ, ᱟᱹᱰᱤ ᱫᱤᱱ ᱯᱚᱨᱮ ᱞᱤᱧ ᱪᱟᱞᱟᱜ ᱠᱟᱱᱟ ᱵᱟᱝ᱾ ᱵᱚᱨᱥᱮ ᱯᱚᱨᱮ ᱦᱟᱸᱜ᱾ ᱦᱳᱭ᱾ ᱟᱡ ᱛᱟᱹᱞᱤᱧ 2 ᱵᱚᱨᱥᱚ ᱯᱚᱨᱮ ᱦᱟᱸᱜ᱾ ᱟᱨ ᱯᱩᱨᱤ ᱨᱮ ᱯᱮᱭᱟ ᱯᱩᱱᱭᱟ ᱡᱟᱭᱜᱟ ᱱᱟᱦᱟᱜ ᱞᱤᱧ ᱫᱟᱬᱟᱱᱟ, ᱛᱚ ᱚᱱᱟ ᱠᱚ ᱱᱤᱛ ᱨᱮ ᱵᱟᱹᱞᱤᱧ ᱞᱟᱹᱭ ᱦᱟᱛᱟᱲ ᱟᱯᱮ ᱠᱟᱱᱟ, ᱟᱯᱮ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ ᱵᱟᱝ᱾ ᱦᱳᱭ, ᱪᱟᱞᱟᱜ ᱟᱵᱚᱱ ᱦᱟᱸᱜ᱾ ᱪᱟᱞᱟᱜ ᱟᱵᱚᱱ ᱦᱟᱸᱜ᱾ ᱟᱨ ᱱᱚᱜᱼᱚ ᱱᱚᱝᱠᱟ ᱵᱷᱩᱵᱚᱱᱮᱥᱚᱨ ᱨᱮᱞ ᱥᱴᱮᱥᱚᱱ ᱛᱟᱭ ᱱᱚᱜᱼᱚ ᱱᱚᱝᱠᱟ ᱢᱮᱱᱟᱜᱼᱟ ᱵᱟᱝ? ᱱᱚᱣᱟ ᱯᱞᱟᱴᱯᱷᱚᱨᱢ ᱨᱮᱜᱮ ᱱᱟᱦᱟᱜ ᱟᱹᱞᱤᱧᱟᱜ ᱴᱨᱮᱱ ᱦᱚᱸ ᱦᱮᱡ ᱠᱟᱛᱮ ᱞᱟᱜᱟᱜᱼᱟ᱾ ᱛᱚ ᱱᱚᱣᱟ ᱴᱨᱮᱱ ᱛᱮ ᱪᱟᱞᱟᱜ ᱠᱟᱱᱟ ᱱᱟᱦᱟᱜ᱾ ᱱᱚᱣᱟ ᱪᱟᱞᱟᱣ ᱞᱮᱱᱠᱷᱟᱱ ᱱᱟᱦᱟᱜ ᱱᱮᱠᱥᱴ ᱚᱠᱟ ᱴᱨᱮᱱ ᱦᱤᱡᱩᱜᱼᱟ, ᱚᱱᱟ ᱴᱨᱮᱱ ᱛᱮ ᱱᱟᱦᱟᱜ ᱞᱤᱧ ᱪᱟᱞᱟᱜ ᱟᱹᱞᱤᱧ᱾ ᱛᱚ ᱯᱷᱟᱭᱱᱟᱞᱤ ᱵᱚᱭᱦᱟ ᱠᱚ, ᱱᱤᱛᱚᱜ ᱫᱚ ᱴᱨᱮᱱ ᱨᱮᱞᱤᱧ ᱫᱮᱡ ᱟᱠᱟᱱᱟ ᱵᱟᱝ? ᱟᱨ ᱪᱟᱞᱟᱜ ᱠᱟᱱᱟᱞᱤᱧ ᱱᱟᱦᱟᱜ, ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱟᱨ ᱧᱮᱞ ᱫᱟᱲᱮᱭᱟᱜ ᱠᱟᱱ ᱛᱟᱵᱚᱱᱟ ᱯᱮ, ᱞᱳᱠᱟᱞ ᱴᱨᱮᱱ ᱠᱟᱱᱟ ᱱᱚᱣᱟ ᱫᱚ ᱵᱟᱝ? ᱱᱚᱛᱮ ᱯᱩᱨᱟᱹ ᱦᱚᱲ ᱠᱚ ᱫᱮᱡ ᱯᱮᱨᱮᱡ ᱟᱠᱟᱱᱟ᱾ ᱟᱨ ᱟᱹᱞᱤᱧ ᱱᱚᱰᱮ ᱞᱤᱧ ᱫᱩᱲᱩᱵ ᱟᱠᱟᱱᱟ, ᱥᱟᱶᱨᱮ ᱱᱚᱛᱮ ᱨᱮ ᱵᱟᱨᱭᱟ ᱜᱚᱲᱚᱢ ᱦᱟᱲᱟᱢ ᱜᱚᱲᱚᱢ ᱵᱩᱰᱷᱤ ᱛᱟᱠᱚ ᱠᱚ ᱫᱩᱲᱩᱵ ᱟᱠᱟᱱᱟ ᱠᱚ, ᱧᱮᱞ ᱫᱟᱲᱮᱭᱟᱠᱚ ᱠᱟᱱ ᱛᱟᱵᱚᱱᱟ ᱯᱮ᱾ ᱛᱚ ᱪᱚᱞᱚ, ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ, ᱥᱮᱴᱮᱨᱚᱜ ᱠᱟᱱᱟ ᱵᱚᱱ ᱱᱟᱦᱟᱜ᱾ ᱯᱮᱭᱟ᱾ ᱯᱷᱟᱭᱱᱟᱞᱤ ᱵᱚᱭᱦᱟ ᱠᱚ ᱥᱮᱴᱮᱨ ᱦᱩᱭᱮᱱᱟ ᱱᱤᱛᱚᱜ ᱫᱚ ᱯᱩᱨᱤ ᱥᱴᱮᱥᱚᱱ᱾ ᱟᱨ ᱱᱚᱰᱮ ᱞᱤᱧ ᱟᱬᱜᱚᱱ ᱠᱟᱱᱟ ᱱᱟᱦᱟᱜ, ᱧᱮᱞ ᱫᱟᱲᱮᱭᱟᱜ ᱠᱟᱱ ᱛᱟᱵᱚᱱᱟ ᱯᱮ, ᱯᱩᱨᱟᱹ ᱦᱚᱲ ᱠᱚᱠᱚ ᱟᱬᱜᱚᱱ ᱠᱟᱱᱟ ᱠᱚ᱾ ᱟᱨ ᱱᱚᱰᱮ ᱠᱷᱚᱱ ᱱᱟᱦᱟᱜ ᱞᱤᱧ ᱪᱟᱞᱟᱜᱼᱟ ᱟᱹᱞᱤᱧ, ᱚᱴᱳ ᱛᱮᱞᱤᱧ ᱪᱟᱞᱟᱜᱼᱟ, ᱴᱮᱢᱯᱩᱞ ᱚᱠᱟᱨᱮ ᱢᱮᱱᱟᱜᱼᱟ ᱚᱸᱰᱮ᱾ ᱱᱤᱛᱚᱜ ᱫᱚ ᱱᱟᱦᱟᱜ ᱞᱤᱧ ᱮᱠᱡᱤᱴ ᱮᱫ ᱛᱟᱵᱚᱱᱟ ᱵᱟᱥᱮ? ᱦᱳᱭ, ᱱᱚᱛᱮ ᱞᱤᱧ ᱮᱠᱡᱤᱴ ᱮᱫᱟ ᱦᱟᱸᱜ, ᱦᱟᱱᱛᱮ ᱠᱷᱚᱱ ᱞᱤᱧ ᱩᱰᱩᱠᱚᱜᱼᱟ᱾ ᱩᱰᱩᱠ ᱯᱚᱨᱮ ᱦᱟᱸᱜ ᱦᱟᱱᱛᱮ ᱧᱮᱞᱟ ᱚᱴᱳ ᱯᱷᱚᱴᱳ ᱠᱚᱫᱚ ᱪᱮᱫ ᱠᱚᱛᱮ ᱵᱟᱠᱷᱟᱱ ᱪᱟᱞᱟᱣ ᱦᱩᱭᱩᱜᱼᱟ ᱟᱫᱚ᱾ ᱚᱴᱳ ᱱᱟᱦᱟᱜ, ᱚᱴᱳ ᱢᱚᱱᱫᱤᱨ ᱢᱟᱲᱟᱝ ᱞᱟᱝ ᱪᱟᱞᱟᱜᱼᱟ᱾ ᱦᱳᱭ, ᱚᱴᱳ ᱨᱮ ᱫᱮᱡ ᱠᱟᱛᱮ ᱱᱟᱦᱟᱜ ᱵᱚ ᱪᱟᱞᱟᱜᱼᱟ ᱡᱚᱜᱚᱱᱱᱟᱛᱷ ᱢᱚᱱᱫᱤᱨ᱾ ᱚᱸᱰᱮ ᱫᱟᱬᱟ ᱵᱟᱲᱟ ᱠᱟᱛᱮ ᱱᱟᱦᱟᱜ ᱵᱚ ᱪᱟᱞᱟᱜᱼᱟ ᱥᱤ ᱵᱤᱪ ᱠᱚ ᱥᱮᱱ᱾ ᱟᱨ ᱪᱚᱞᱚ ᱛᱟᱦᱮᱱ ᱦᱟᱛᱟᱲᱚᱜ ᱛᱟᱵᱚᱱ ᱯᱮ ᱵᱷᱤᱰᱤᱭᱳ ᱨᱮ᱾ ᱟᱨ ᱱᱚᱣᱟ ᱦᱩᱭᱩᱜ ᱠᱟᱱᱟ ᱯᱩᱨᱤ ᱥᱴᱮᱥᱚᱱ᱾ ᱦᱚᱲ ᱯᱮ ᱧᱮᱞ ᱫᱟᱲᱮᱭᱟᱠᱚ ᱠᱟᱱ ᱛᱟᱵᱚᱱᱟ, ᱯᱩᱨᱟᱹ ᱠᱚ ᱟᱬᱜᱚᱭᱮᱱᱟ ᱠᱚ ᱱᱚᱣᱟ ᱜᱮ ᱞᱟᱥᱴ ᱱᱤᱛᱚᱜ᱾ ᱥᱴᱮᱥᱚᱱ ᱫᱚ ᱦᱟᱸᱜ᱾ ᱦᱳᱭ, ᱱᱚᱰᱮ ᱠᱷᱚᱱ ᱜᱮ ᱡᱚᱛᱚ ᱨᱩᱣᱟᱹᱲᱟ᱾ ᱱᱚᱰᱮ ᱠᱷᱚᱱ ᱜᱮ ᱟᱨ ᱦᱟᱱᱛᱮ ᱨᱮ ᱵᱟᱭ ᱪᱟᱞᱟᱜ ᱠᱟᱱᱟ ᱵᱟᱥᱮ? ᱵᱟᱝ, ᱵᱟᱝ, ᱟᱨ ᱫᱚ ᱵᱟᱝ, ᱟᱨ ᱫᱚ ᱵᱟᱝ᱾ ᱱᱚᱰᱮ ᱠᱷᱚᱱ ᱜᱮ ᱨᱤᱴᱟᱨᱱ᱾ ᱟᱨ ᱦᱚᱲ ᱧᱮᱞ ᱠᱚ ᱛᱟᱵᱚᱱ ᱯᱮ ᱛᱤᱱᱟᱹᱜ ᱥᱟᱸᱜᱮ᱾ ᱛᱮᱦᱮᱧ ᱫᱚ ᱮᱱᱛᱮ ᱨᱮᱦᱚᱸ ᱠᱚ ᱠᱚᱢ ᱧᱚᱜ ᱠᱟᱱᱟ, ᱟᱨ ᱮᱴᱟᱜ ᱫᱤᱱ ᱠᱚᱫᱚ ᱟᱹᱰᱤ ᱥᱚᱠᱛᱚ ᱠᱚ ᱵᱷᱤᱲᱚᱜᱼᱟ᱾ ᱟᱹᱰᱤ ᱥᱚᱠᱛᱚ ᱵᱷᱤᱲᱚᱜᱼᱟ, ᱦᱮᱸ? ᱦᱳᱭ᱾ ᱤᱧ ᱢᱟ ᱴᱨᱮᱱ ᱛᱮ ᱯᱳᱭᱞᱳ ᱫᱷᱟᱣ ᱤᱧ ᱦᱤᱡᱩᱜ ᱠᱟᱱᱟ, ᱟᱨ ᱵᱟᱝᱠᱷᱟᱱ ᱫᱚ ᱵᱚᱥ ᱠᱚᱛᱮ ᱜᱤᱧ ᱦᱮᱡ ᱵᱟᱲᱟ ᱟᱠᱟᱱᱟ᱾ ᱤᱱᱰᱤᱭᱟ ᱯᱟᱠᱤᱥᱛᱟᱱ ᱠᱟᱹᱴᱤᱡ ᱠᱚ ᱡᱩᱫᱽᱫᱷᱚ ᱧᱚᱜ ᱜᱮᱭᱟ ᱥᱮ, ᱚᱱᱟ ᱠᱷᱟᱹᱛᱤᱨ ᱯᱟᱞᱮ ᱠᱚ ᱠᱚᱢ ᱧᱚᱜ ᱠᱟᱱᱟ ᱦᱚᱲ᱾ ᱚᱱᱟ ᱡᱩᱫᱽᱫᱷᱚ ᱵᱚᱛᱚᱨ ᱛᱮ ᱦᱚᱲ ᱵᱟᱠᱚ ᱦᱤᱡᱩᱜ ᱠᱟᱱᱟ ᱠᱚ, ᱢᱟᱱᱮ ᱚᱲᱟᱜ ᱠᱚᱨᱮ ᱜᱮᱠᱚ ᱛᱟᱦᱮᱸᱭᱮᱱᱟ᱾ ᱟᱨ ᱟᱹᱞᱤᱧ ᱵᱚᱢᱵᱚᱞᱤᱭᱟᱹ ᱫᱚᱞᱤᱧ ᱫᱟᱬᱟᱱ ᱠᱟᱱᱟ ᱱᱟᱣᱟ᱾ ᱯᱩᱨᱤ ᱠᱚᱨᱮ ᱵᱟᱠᱷᱟᱱ ᱫᱚᱠᱚ ᱵᱞᱟᱥᱴ ᱜᱷᱟᱸᱡᱚᱜ ᱠᱟᱱᱟ ᱠᱚ ᱢᱮᱱᱮᱫᱼᱟ᱾ ᱚᱱᱟᱛᱮ ᱯᱟᱞᱮ ᱵᱟᱠᱚ ᱦᱤᱡᱩᱜ ᱠᱟᱱᱟ ᱡᱟᱹᱥᱛᱤ ᱦᱚᱲ ᱠᱚ᱾ ᱛᱚ ᱪᱚᱞᱚ ᱵᱚ, ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ, ᱟᱹᱞᱤᱧ ᱥᱮᱴᱮᱨᱚᱜ ᱠᱟᱱᱟᱞᱤᱧ ᱱᱟᱦᱟᱜ ᱡᱚᱜᱚᱱᱱᱟᱛᱷ ᱢᱚᱱᱫᱤᱨ᱾ ᱦᱚᱲ ᱠᱚᱯᱮ ᱧᱮᱞ ᱫᱟᱲᱮᱭᱟᱠᱚ ᱠᱟᱱ ᱛᱟᱵᱚᱱᱟ, ᱛᱤᱱ ᱰᱷᱮᱨ ᱱᱚᱣᱟ ᱠᱚᱨᱮ ᱢᱮᱱᱟᱜ ᱟᱠᱟᱫ ᱠᱚᱣᱟ, ᱯᱩᱨᱟᱹ ᱠᱚ ᱫᱩᱲᱩᱵ ᱯᱮᱨᱮᱡ ᱟᱠᱟᱱᱟ ᱠᱚ᱾ ᱟᱨ ᱱᱚᱣᱟ ᱫᱚ ᱦᱩᱭᱩᱜ ᱠᱟᱱ ᱛᱟᱵᱚᱱᱟ ᱯᱩᱨᱤ ᱥᱴᱮᱥᱚᱱ, ᱯᱩᱨᱤ ᱨᱮᱞ ᱥᱴᱮᱥᱚᱱ᱾ ᱟᱨ ᱟᱹᱞᱤᱧ ᱞᱤᱧ ᱪᱟᱞᱟᱜ ᱠᱟᱱ ᱜᱮᱭᱟ ᱱᱟᱦᱟᱜ, ᱟᱹᱣᱨᱤ ᱞᱤᱧ ᱩᱰᱩᱠ ᱯᱩᱨᱟᱹᱜ ᱜᱮᱭᱟ᱾ ᱩᱰᱩᱠ ᱯᱩᱨᱟᱹᱣ ᱞᱮᱱᱠᱷᱟᱱ ᱱᱟᱦᱟᱜ ᱞᱤᱧ ᱚᱴᱳ ᱢᱤᱫᱴᱮᱱ ᱨᱤᱡᱟᱨᱵᱷ ᱠᱟᱛᱮ ᱱᱟᱦᱟᱜ ᱞᱤᱧ ᱪᱟᱞᱟᱜ ᱟᱹᱞᱤᱧ ᱯᱩᱨᱟᱹ ᱢᱚᱱᱫᱤᱨ᱾ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱛᱚ ᱯᱷᱟᱭᱱᱟᱞᱤ ᱵᱚᱭᱦᱟ ᱠᱚ, ᱢᱤᱫᱴᱮᱱ ᱴᱳᱴᱳ ᱨᱮᱵᱚ ᱫᱮᱡ ᱮᱱᱟ ᱵᱚ ᱟᱨ ᱵᱚ ᱪᱟᱞᱟᱜ ᱠᱟᱱᱟ ᱱᱟᱦᱟᱜ ᱯᱩᱨᱟᱹ ᱢᱚᱱᱫᱤᱨ᱾ ᱟᱨ ᱧᱮᱞ ᱫᱟᱲᱮᱭᱟᱜ ᱠᱟᱱ ᱛᱟᱵᱚᱱᱟ ᱯᱮ, ᱤᱧ ᱢᱟᱲᱟᱝ ᱨᱤᱧ ᱫᱮᱡ ᱟᱠᱟᱱᱟ ᱟᱨ ᱜᱚᱯᱤ ᱢᱮᱱᱟᱭᱟ ᱛᱟᱭᱚᱢ ᱥᱮᱫ ᱨᱮ᱾ ᱚᱱᱟ ᱫᱚ ᱵᱷᱤᱛᱤᱨ ᱵᱚᱞᱚ ᱵᱚᱱ᱾ ᱱᱟ, ᱱᱟ, ᱱᱟ᱾ ᱦᱮᱸ, ᱥᱮᱴᱟ ᱵᱟᱝ᱾ ଆଜି ଯଦି ନେଇଗଲା, ଭିତରକୁ ବାଗେଇକି ଫଟୋ ଉଠେଇବ ନା, ନହେଲେ ପୁରା କିଣା ଅଲଗା ପ୍ରକାର କିଣା ନେବ। ଏ ଯୁଦ୍ଧ ଟାଇମ୍ ପୁରା ଖାଲି କରିବ। ସେଟା ଆମେ ଜାଣିଛୁ କ୍ୟାମେରା ଆଲାଉ ନାହିଁ ବୋଲି। ଆମେ ଖାଲି ବାହାରେ ବାହାରେ ବୁଲିକି ଆସିବୁ। ᱛᱚ ᱯᱷᱟᱭᱱᱟᱞᱤ ᱵᱚᱭᱦᱟ ᱠᱚ ᱥᱮᱴᱮᱨ ᱦᱩᱭᱱᱟ ᱵᱚᱲᱚ ᱫᱟᱱᱰᱚ᱾ ᱵᱚᱲᱚᱫᱟᱱᱰᱟ ᱥᱮᱴᱮᱨ ᱮᱱᱟ, ᱱᱚᱛᱮ ᱠᱷᱚᱱ ᱟᱨ ᱦᱟᱱᱛᱮ ᱜᱟᱹᱰᱤ ᱫᱚ ᱵᱟᱭ ᱪᱟᱞᱟᱜᱼᱟ᱾ ᱟᱹᱞᱤᱧ ᱢᱤᱫᱴᱟᱝ ᱚᱱᱟ ᱴᱳᱴᱳ ᱜᱟᱹᱰᱤ ᱛᱮᱞᱤᱧ ᱦᱮᱡ ᱞᱮᱱᱟ ᱟᱨ ᱚᱸᱰᱮ ᱟᱬᱜᱚ ᱦᱚᱴᱚ ᱜᱤᱰᱤ ᱠᱟᱜ ᱞᱤᱧᱟ᱾ ᱟᱨ ᱟᱹᱞᱤᱧ ᱪᱟᱞᱟᱜ ᱠᱟᱱᱟ ᱦᱟᱸᱜ᱾ ᱢᱮᱛᱟᱞᱤᱧ ᱠᱟᱱᱟᱭ ᱟᱨ ᱦᱟᱱᱛᱮ ᱵᱟᱭ ᱪᱟᱞᱟᱜᱼᱟ ᱴᱳᱴᱳ, ᱛᱚ ᱱᱚᱰᱮ ᱜᱮ ᱟᱬᱜᱚᱱ ᱵᱤᱱ᱾ ᱱᱚᱰᱮ ᱠᱷᱚᱱ ᱟᱨ 500 ᱢᱤᱴᱟᱨ ᱜᱟᱱ ᱞᱤᱧ ᱛᱟᱲᱟᱢᱟ᱾ ᱦᱳᱭ᱾ ᱟᱨ ᱯᱮ ᱧᱮᱞ ᱫᱟᱲᱮᱭᱟᱜ ᱠᱟᱱ ᱛᱟᱵᱚᱱᱟ ᱦᱟᱱᱮ ᱧᱮᱞᱚᱜ ᱠᱟᱱᱟ ᱦᱟᱱᱮ ᱛᱟᱨᱟ ᱡᱚᱜᱚᱱᱱᱟᱛᱷ ᱢᱚᱱᱫᱤᱨ, ᱟᱨ ᱠᱤᱪᱷᱩ ᱵᱟᱴᱟ ᱛᱟᱦᱮᱸᱭᱮᱱᱟ, ᱪᱟᱞᱟᱜ ᱠᱟᱱᱟᱞᱤᱧ ᱦᱟᱸᱜ᱾ ᱟᱨ ᱠᱮᱢᱮᱨᱟ ᱨᱮ ᱧᱮᱞᱚᱜ ᱠᱟᱱᱟ ᱥᱮ ᱵᱟᱝᱟ, ᱵᱟᱴ ᱟᱹᱞᱤᱧ ᱫᱚᱞᱤᱧ ᱧᱮᱞᱟᱢ ᱦᱩᱭ ᱜᱚᱫ ᱠᱮᱭᱟ ᱞᱤᱧ ᱵᱟᱝ᱾ ᱦᱮᱸ᱾ ᱟᱨ ᱵᱚᱲᱚ ᱫᱟᱱᱰᱚ ᱢᱟᱱᱮ ᱩᱱ ᱯᱚᱭ ᱥᱤᱛᱩᱝ ᱠᱟᱜ ᱨᱮᱦᱚᱸ ᱦᱚᱲ ᱧᱮᱞ ᱠᱚᱯᱮ ᱢᱮᱱᱟᱜ ᱠᱚᱜᱮᱭᱟ᱾ ᱟᱨ ᱢᱟᱱᱮ ᱯᱩᱨᱟᱹ ᱵᱷᱤᱲ ᱵᱷᱟᱲ ᱜᱮ ᱵᱩᱡᱷᱟᱹᱜ ᱠᱟᱱᱟ ᱵᱟᱝ ᱥᱮ? ᱦᱳᱭ, ᱛᱮᱦᱮᱧ ᱠᱟᱹᱴᱤᱡ ᱠᱚ ᱠᱚᱢ ᱧᱚᱜ ᱠᱟᱱᱟ, ᱮᱱᱛᱮ ᱟᱨ ᱠᱚ ᱠᱚᱢ ᱧᱚᱜ ᱠᱟᱱᱟ᱾ ᱦᱳᱭ, ᱪᱟᱞᱟᱜ ᱠᱟᱱᱟᱞᱤᱧ, ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱛᱚ ᱵᱚᱭᱦᱟ ᱠᱚ, ᱱᱚᱣᱟ ᱡᱟᱦᱟᱸ ᱠᱟᱴ ᱯᱮ ᱧᱮᱞ ᱫᱟᱲᱮᱭᱟᱜ ᱠᱟᱱ ᱛᱟᱵᱚᱱᱟ, ᱱᱚᱣᱟ ᱠᱚᱫᱚ ᱨᱚᱛᱷᱚ ᱵᱮᱱᱟᱣ ᱞᱟᱹᱜᱤᱫ ᱱᱟᱦᱟᱜ ᱠᱚ ᱟᱹᱜᱩ ᱟᱠᱟᱫ ᱠᱚ, ᱱᱚᱣᱟ ᱠᱚᱨᱮ ᱠᱚ ᱯᱩᱸᱡᱤ ᱟᱠᱟᱫ ᱠᱚ, ᱦᱟᱱᱟ ᱟᱲᱮ ᱦᱚᱸᱠᱚ ᱯᱩᱸᱡᱤ ᱟᱠᱟᱫ ᱠᱚ ᱥᱚᱠᱛᱚ ᱜᱮ᱾ ᱦᱳᱭ, ᱱᱚᱜᱼᱚ ᱱᱚᱝᱠᱟᱱ ᱠᱟᱴ ᱛᱮ ᱚᱱᱟ ᱨᱚᱛᱷᱚ ᱠᱚ ᱵᱮᱱᱟᱣᱮᱫᱼᱟ ᱠᱚ, ᱧᱮᱞ ᱫᱟᱲᱮᱭᱟᱜ ᱠᱟᱱ ᱛᱟᱵᱚᱱᱟ ᱯᱮ᱾ ᱱᱚᱣᱟ ᱠᱚᱨᱮ ᱯᱩᱨᱟᱹ ᱠᱚ ᱯᱩᱸᱡᱤ ᱯᱮᱨᱮᱡ ᱟᱠᱟᱫ ᱠᱚ ᱦᱟᱱᱮ ᱢᱟᱲᱟᱝ ᱠᱚ ᱥᱮᱫ ᱨᱮᱦᱚᱸ᱾ ᱟᱨ ᱡᱩᱱ 27 ᱨᱮ ᱨᱚᱛᱷᱚ ᱡᱟᱛᱨᱟ ᱢᱮᱱᱟᱜᱼᱟ, ᱚᱱᱟ ᱠᱚ ᱠᱟᱴ ᱠᱚᱦᱚᱸ ᱟᱹᱜᱩ ᱨᱮᱰᱤ ᱟᱠᱟᱫᱼᱟ ᱠᱚ᱾ ᱛᱚ ᱵᱮᱱᱟᱣ ᱚᱱᱟ ᱠᱚᱨᱮ ᱱᱚᱛᱮ ᱨᱮ ᱚᱠᱟ ᱴᱷᱮᱱ ᱠᱚ ᱵᱮᱱᱟᱣᱮᱫᱼᱟ ᱥᱮ ᱱᱚᱰᱮ ᱠᱚ ᱵᱮᱱᱟᱣᱟ ᱱᱟᱦᱟᱜ, ᱤᱧ ᱵᱟᱹᱧ ᱵᱟᱲᱟᱭ ᱟᱠᱟᱫᱼᱟ᱾ ᱢᱟᱲᱟᱝ ᱥᱮᱫ ᱤᱧ ᱪᱟᱞᱟᱜ ᱠᱟᱱᱟ ᱱᱟᱦᱟᱜ, ᱦᱟᱱᱮ ᱦᱟᱱᱛᱮ ᱨᱮ ᱟᱨᱦᱚᱸ ᱪᱮᱫ ᱠᱚ ᱧᱮᱞᱚᱜ ᱠᱟᱱᱟ, ᱫᱮᱠᱷᱟᱣ ᱟᱯᱮ ᱠᱟᱱ ᱛᱟᱵᱚᱱᱟᱹᱧ᱾ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱟᱨ ᱥᱤᱛᱩᱝ ᱠᱟᱱᱟ ᱟᱹᱰᱤ ᱵᱟᱝ ᱴᱷᱤᱠ, ᱟᱨ ᱵᱮᱱᱟᱣ ᱫᱚ ᱱᱟᱦᱟᱜ ᱱᱚᱣᱟ ᱯᱟᱦᱴᱟ ᱨᱮᱠᱚ ᱵᱮᱱᱟᱣᱮᱫ ᱛᱟᱵᱚᱱᱟ, ᱟᱨ ᱯᱮ ᱧᱮᱞ ᱫᱟᱲᱮᱭᱟᱜ ᱠᱟᱱ ᱛᱟᱵᱚᱱᱟ᱾ ᱟᱨ ᱚᱱᱟ ᱯᱟᱦᱴᱟᱧ ᱪᱟᱞᱟᱜ ᱠᱟᱱᱟᱧ, ᱫᱮᱠᱷᱟᱣ ᱟᱯᱮ ᱠᱟᱱ ᱛᱟᱵᱚᱱᱟ᱾ ᱛᱚ ᱵᱚᱭᱦᱟ ᱠᱚᱯᱮ ᱧᱮᱞ ᱫᱟᱲᱮᱭᱟᱜ ᱠᱟᱱ ᱛᱟᱵᱚᱱᱟ, ᱱᱚᱰᱮ ᱠᱚ ᱵᱮᱱᱟᱣᱮᱫᱼᱟ ᱠᱚ᱾ ᱟᱨ ᱟᱹᱰᱤ ᱡᱳᱨᱥᱳᱨ ᱠᱚ ᱪᱷᱩᱴᱟᱹᱣ ᱠᱟᱱᱟ, ᱟᱹᱰᱤ ᱜᱟᱱ ᱦᱚᱲ ᱢᱮᱱᱟᱜ ᱟᱠᱟᱫ ᱠᱚᱣᱟ᱾ ᱫᱮᱞᱟ᱾ ᱟᱨ ᱦᱚᱲ ᱠᱚ ᱱᱚᱣᱟ ᱠᱚᱨᱮ ᱦᱮᱡ ᱠᱟᱛᱮ ᱠᱚ ᱧᱮᱞ ᱠᱚ ᱪᱷᱩᱴᱟᱹᱣ ᱠᱟᱱᱟ ᱠᱚ᱾ ᱟᱨ ᱠᱚᱨᱮ ᱨᱚᱛᱷᱚ ᱵᱮᱱᱟᱣ ᱪᱷᱩᱴᱟᱹᱣ ᱠᱟᱱᱟ ᱠᱚ᱾ ᱟᱨ ᱟᱹᱞᱤᱧ ᱞᱤᱧ ᱪᱟᱞᱟᱜ ᱠᱟᱱᱟ ᱦᱟᱸᱜ ᱢᱟᱲᱟᱝ ᱥᱮᱫ᱾ ᱯᱮ ᱧᱮᱞ ᱫᱟᱲᱮᱭᱟᱜ ᱠᱟᱱ ᱛᱟᱵᱚᱱᱟ, ᱢᱚᱱᱫᱤᱨ ᱞᱤᱧ ᱥᱮᱴᱮᱨ ᱦᱩᱭᱱᱟᱞᱤᱧ᱾ ᱛᱤᱱᱟᱹᱜ ᱪᱚᱨᱚᱠ ᱧᱮᱞᱚᱜ ᱠᱟᱱᱟ, ᱣᱟᱣ, ᱵᱤᱭᱩᱴᱤᱯᱷᱩᱞ᱾ ᱥᱩᱨ ᱯᱟᱠᱷᱟ ᱯᱟᱠᱷᱤ ᱵᱚ ᱥᱮᱴᱮᱨ ᱦᱮᱡ ᱜᱚᱫ ᱱᱟᱵᱚ, ᱧᱮᱞ ᱫᱟᱲᱮᱭᱟᱜ ᱠᱟᱱ ᱛᱟᱵᱚᱱᱟ ᱯᱮ᱾ ᱢᱟᱲᱟᱝ ᱤᱧ ᱦᱮᱡ ᱞᱮᱱᱟᱹᱧ, 12-13 ᱵᱚᱨᱥᱚ ᱯᱩᱨᱵᱚ ᱨᱤᱧ ᱦᱮᱡ ᱞᱮᱱᱟ, ᱟᱨ ᱱᱤᱛᱚᱜ ᱢᱟᱱᱮ ᱟᱹᱰᱤᱜᱟᱱ ᱪᱮᱧᱡᱽ ᱠᱟᱱᱟ, ᱟᱹᱰᱤᱜᱟᱱ ᱪᱮᱧᱡᱽ ᱢᱟᱱᱮ ᱟᱹᱰᱤ ᱵᱚᱦᱚᱛ ᱪᱮᱧᱡᱽ, ᱟᱹᱰᱤ ᱱᱟᱣᱟ ᱟᱠᱟᱱᱟ᱾ ᱢᱟᱲᱟᱝ ᱤᱧ ᱚᱠᱟ ᱞᱮᱠᱟᱧ ᱧᱮᱞ ᱞᱮᱫ, ᱚᱱᱟ ᱠᱷᱚᱱ ᱫᱚ ᱱᱤᱛᱚᱜ ᱟᱹᱰᱤ ᱰᱤᱯᱷᱟᱨᱮᱱᱥ ᱜᱮ ᱧᱮᱞᱚᱜ ᱠᱟᱱᱟ᱾ ᱢᱟᱱᱮ ᱱᱚᱣᱟ ᱠᱚ ᱟᱨ ᱱᱚᱜᱼᱚ ᱱᱚᱝᱠᱟ ᱛᱮᱠᱚ ᱮᱱᱴᱨᱤᱭᱮᱫᱼᱟ ᱠᱚ᱾ ᱟᱨ ᱮᱱᱴᱨᱤ ᱱᱩᱠᱩ ᱱᱚᱝᱠᱟ ᱛᱮᱠᱚ ᱪᱟᱞᱟᱜ ᱠᱟᱱᱟ ᱠᱚ, ᱞᱟᱭᱤᱱ ᱠᱟᱛᱮ ᱠᱚ ᱪᱟᱞᱟᱜ ᱠᱟᱱᱟ᱾ ᱟᱨ ᱱᱚᱛᱮ ᱨᱮ ᱪᱚᱯᱯᱚᱞ ᱠᱚ ᱵᱟᱹᱜᱤ ᱦᱚᱴᱚᱣᱟᱜ ᱠᱟᱱᱟ ᱠᱚ, ᱪᱚᱯᱯᱚᱞ ᱠᱚᱫᱚ ᱵᱟᱠᱚ ᱤᱫᱤ ᱦᱚᱪᱚᱣᱟᱜ ᱠᱟᱱᱟ ᱠᱚ᱾ ᱟᱨ ᱩᱱᱠᱩ ᱠᱚ ᱪᱟᱞᱟᱜ ᱠᱟᱱᱟ ᱠᱚ᱾ ᱟᱨ ᱚᱱᱠᱟ ᱜᱮ ᱧᱮᱞ ᱫᱟᱲᱮᱭᱟᱜ ᱠᱟᱱ ᱛᱟᱵᱚᱱᱟ, ᱯᱩᱨᱟᱹ ᱤᱧᱟᱹᱜ ᱵᱮᱠᱜᱨᱟᱣᱩᱱᱰ ᱨᱮ ᱢᱮᱱᱟᱜᱼᱟ, ᱛᱤᱱᱟᱹᱜ ᱱᱟᱯᱟᱭ ᱧᱮᱞᱚᱜ ᱠᱟᱱᱟ᱾ ᱛᱮᱦᱮᱧ ᱫᱚ ᱯᱷᱟᱸᱠᱟ ᱜᱮᱭᱟ᱾ ᱯᱷᱟᱸᱠᱟ ᱜᱮᱭᱟ, ᱦᱮᱸ? ᱵᱚᱞᱚ ᱞᱮᱱᱟ? ᱦᱮᱸ, ᱵᱚᱞᱚ ᱞᱮᱱᱟ᱾ ᱵᱚᱞᱚ ᱠᱷᱟᱱ ᱫᱚ ᱱᱚᱣᱟ ᱠᱚᱫᱚ ᱦᱟᱱᱛᱮ ᱵᱟᱦᱨᱮ ᱞᱟᱝ ᱫᱚᱦᱚᱭᱟ ᱱᱟᱦᱟᱜ᱾ ᱛᱚ ᱵᱚᱭᱦᱟ ᱠᱚ, ᱯᱷᱟᱭᱱᱟᱞᱤ ᱵᱚᱞᱚ ᱞᱮᱱᱟᱞᱤᱧ ᱢᱚᱱᱫᱤᱨ ᱥᱮᱫ ᱟᱨ ᱚᱱᱛᱮ ᱠᱷᱚᱱ ᱞᱤᱧ ᱩᱰᱩᱠ ᱮᱱᱟᱞᱤᱧ᱾ 2 ᱜᱷᱚᱱᱴᱟ ᱜᱟᱱ ᱯᱚᱨ ᱞᱤᱧ ᱩᱰᱩᱠ ᱮᱱᱟ, ᱟᱹᱰᱤ ᱥᱚᱠᱛᱚ ᱵᱷᱤᱲ ᱛᱟᱦᱮᱸ ᱠᱟᱱᱟ᱾ ᱟᱨ ᱩᱰᱩᱠ ᱠᱟᱛᱮ ᱱᱤᱛᱚᱜ ᱱᱚᱰᱮ ᱯᱷᱳᱴᱳ ᱠᱚ ᱠᱟᱹᱴᱤᱡ ᱞᱤᱧ ᱩᱴᱷᱟᱹᱣ ᱵᱟᱲᱟ ᱧᱚᱜᱚᱜ ᱠᱟᱱᱟ᱾ ᱯᱮ ᱧᱮᱞ ᱫᱟᱲᱮᱭᱟᱜ ᱠᱟᱱ ᱛᱟᱵᱚᱱᱟ ᱛᱤᱱᱟᱹᱜ ᱪᱚᱨᱚᱠ ᱧᱮᱞᱚᱜ ᱠᱟᱱᱟ, ᱯᱩᱨᱟᱹ ᱱᱟᱯᱟᱭ ᱵᱩᱡᱷᱟᱹᱜ ᱠᱟᱱᱟ᱾ ᱟᱨ ᱥᱤᱛᱩᱝ ᱦᱚᱸ ᱟᱹᱰᱤ ᱵᱟᱝ ᱴᱷᱤᱠᱮ ᱥᱤᱛᱩᱝ ᱠᱟᱜᱼᱟ, ᱧᱮᱞ ᱫᱟᱲᱮᱭᱟᱜ ᱠᱟᱱ ᱛᱟᱵᱚᱱᱟ ᱯᱮ᱾ ᱱᱩᱠᱩ ᱚᱱᱟ ᱠᱚᱨᱮ ᱯᱷᱳᱴᱳ ᱠᱚ ᱩᱴᱷᱟᱹᱣ ᱵᱟᱲᱟᱜ ᱠᱟᱱᱟ᱾ ᱟᱨ ᱱᱚᱱᱛᱮ ᱨᱮ ᱢᱚᱱᱫᱤᱨ ᱢᱮᱱᱟᱜᱼᱟ, ᱯᱮ ᱧᱮᱞ ᱫᱟᱲᱮᱭᱟᱜ ᱠᱟᱱᱟ᱾ ᱟᱨ ᱱᱤᱛᱚᱜ ᱱᱟᱦᱟᱜ ᱞᱤᱧ ᱪᱟᱞᱟᱜ ᱠᱟᱱᱟᱞᱤᱧ ᱵᱤᱪ ᱥᱮᱫ᱾ ᱟᱨ ᱚᱱᱛᱮ ᱨᱮ ᱵᱤᱪ ᱥᱮᱫ ᱱᱟᱦᱟᱜ ᱞᱤᱧ ᱪᱟᱞᱟᱜ ᱠᱟᱱᱟᱞᱤᱧ᱾ ᱟᱨ ᱥᱚᱨᱜᱚᱫᱩᱣᱟᱨ ᱨᱮ ᱱᱟᱦᱟᱜ ᱞᱤᱧ ᱵᱚᱞᱚ ᱛᱚᱨᱟᱜ ᱟᱹᱞᱤᱧ ᱢᱮᱱᱛᱮ ᱞᱤᱧ ᱢᱮᱱᱮᱫ ᱛᱟᱦᱮᱸᱫ, ᱛᱚ ᱧᱟᱢᱮᱫᱼᱟ ᱞᱤᱧ ᱥᱮ ᱵᱟᱹᱞᱤᱧ ᱧᱟᱢᱮᱫᱼᱟ ᱞᱤᱧ ᱱᱟᱦᱟᱜ, ᱛᱚ ᱪᱟᱞᱟᱜ ᱞᱟᱹᱜᱤᱫ ᱱᱟᱦᱟᱜ ᱞᱤᱧ ᱱᱤᱛᱚᱜ ᱚᱱᱟ ᱢᱟᱲᱟᱝ ᱥᱮᱫ᱾ ᱵᱷᱤᱰᱤᱭᱳ ᱨᱮ ᱠᱚᱱᱴᱤᱱᱤᱭᱩ ᱛᱟᱦᱮᱸ ᱛᱚ ᱧᱮᱞ ᱫᱟᱲᱮᱭᱟᱜ ᱠᱟᱱ ᱛᱟᱵᱚᱱᱟ ᱯᱮ ᱛᱤᱱᱟᱹᱜ ᱪᱚᱨᱚᱠ ᱧᱮᱞᱚᱜ ᱠᱟᱱᱟ᱾ ᱱᱚᱸᱰᱮ ᱠᱷᱚᱱ ᱟᱨᱦᱚᱸ ᱵᱮᱥ ᱟᱹᱰᱤ ᱱᱟᱯᱟᱭ ᱧᱮᱞᱚᱜ ᱠᱟᱱᱟ᱾ ᱳᱠᱮ, ᱱᱚᱸᱰᱮ ᱠᱷᱚᱱ ᱟᱨᱦᱚᱸ ᱱᱟᱯᱟᱭ ᱧᱮᱞᱚᱜ ᱠᱟᱱᱟ᱾ ᱦᱳᱭ, ᱚᱱᱟ ᱫᱚ ᱮᱱᱴᱨᱤ ᱜᱮᱴ ᱠᱟᱱᱟ, ᱚᱱᱠᱟ ᱛᱮᱞᱟᱝ ᱵᱚᱞᱚ ᱞᱮᱱᱟ᱾ ᱮᱱᱴᱨᱤ ᱜᱮᱴ ᱠᱟᱱᱟ, ᱱᱚᱝᱠᱟ ᱛᱮᱦᱚᱸ ᱠᱚ ᱮᱠᱡᱤᱴᱟ, ᱮᱱᱴᱨᱤ ᱦᱚᱸ᱾ ᱛᱚ ᱯᱷᱟᱭᱱᱟᱞᱤ ᱵᱚᱭᱦᱟ ᱠᱚ, ᱟᱹᱰᱤ ᱵᱟᱝ ᱴᱷᱤᱠ ᱥᱤᱛᱩᱝ ᱠᱟᱱᱟ ᱵᱟᱥᱮ ᱜᱚᱯᱤ? ᱟᱨ ᱱᱚᱰᱮ ᱱᱟᱦᱟᱜ ᱞᱮᱵᱩ ᱫᱟᱜ ᱠᱟᱹᱴᱤᱡ ᱞᱤᱧ ᱧᱩ ᱧᱚᱜᱮᱜᱼᱟ ᱞᱤᱧ, ᱟᱨ ᱢᱤᱫᱴᱟᱝ ᱜᱞᱟᱥ 20 ᱴᱟᱠᱟ ᱠᱟᱛᱮ ᱱᱟᱦᱟᱜ ᱤᱫᱤᱭᱮᱜᱼᱟ ᱢᱮᱱᱛᱮ ᱞᱟᱹᱭᱮᱜᱼᱟᱭ᱾ ᱟᱨ ᱱᱚᱜᱼᱚ ᱱᱚᱝᱠᱟᱭ ᱵᱮᱱᱟᱣᱮᱜᱼᱟ ᱞᱮᱵᱩ ᱫᱟᱜ᱾ ᱟᱨ ᱡᱟᱹᱥᱛᱤ ᱢᱟ ᱵᱚᱨᱚᱯᱷ ᱜᱮ ᱞᱟᱜᱟᱣ ᱠᱮᱫ ᱞᱮᱠᱟᱧ ᱵᱩᱡᱷᱟᱹᱣ ᱠᱟᱱᱟ ᱵᱟᱥᱮ? ᱦᱚᱲ ᱠᱚ ᱠᱟᱹᱴᱤᱡ ᱠᱟᱹᱴᱤᱡ ᱵᱩᱞᱩᱝ ᱢᱟ ᱵᱟᱭ ᱞᱟᱜᱟᱣ ᱞᱮᱫ ᱛᱟᱦᱮᱸᱫ, ᱟᱨ ᱵᱩᱞᱩᱝ ᱜᱮ ᱦᱟᱱᱮ ᱞᱟᱜᱟᱣᱟᱜ ᱠᱟᱱᱟ᱾ ଚିନି ନା ଲୁଣ? ଥଣ୍ଡା ରୁମ୍‌ରେ ଅଛି, ଥଣ୍ଡା ପଡ଼ିବ। ଇଏ ଅଛି। ᱟᱨ ᱥᱤᱛᱩᱝ ᱟᱹᱰᱤ ᱯᱚ ᱵᱩᱡᱷᱟᱹᱜ ᱠᱟᱱᱟ, ᱚᱱᱟᱛᱮ ᱠᱟᱹᱴᱤᱡ ᱞᱤᱧ ᱧᱩ ᱛᱚᱨᱟ ᱧᱚᱜᱮᱜᱼᱟ ᱞᱤᱧ ᱦᱟᱸᱜ᱾ ᱛᱚ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ, ᱪᱟᱞᱟᱜ ᱠᱟᱱᱟᱞᱤᱧ ᱦᱟᱸᱜ ᱥᱚᱨᱜᱚᱫᱩᱣᱟᱨ᱾ ᱛᱚ ᱯᱷᱟᱭᱱᱟᱞᱤ ᱵᱚᱭᱦᱟ ᱠᱚ, ᱢᱟᱱᱮ 1.5 ᱠᱤᱞᱳᱢᱤᱴᱟᱨ ᱜᱟᱱ ᱛᱟᱲᱟᱢ ᱛᱟᱲᱟᱢ ᱛᱮᱞᱤᱧ ᱦᱮᱡ ᱟᱠᱟᱱᱟ ᱵᱚᱭᱦᱟ᱾ ᱵᱷᱟᱜᱟᱣ ᱪᱟᱵᱟ ᱟᱠᱟᱱᱟᱞᱤᱧ ᱛᱟᱲᱟᱢ ᱛᱟᱲᱟᱢ ᱛᱮ᱾ ᱟᱨ ᱡᱮ ᱨᱮᱴ ᱨᱮ ᱥᱤᱛᱩᱝ ᱠᱟᱱᱟ ᱯᱮ ᱧᱮᱞ ᱫᱟᱲᱮᱭᱟᱜ ᱠᱟᱱ ᱛᱟᱵᱚᱱᱟ, ᱟᱨ ᱱᱚᱜᱼᱚᱭ ᱱᱚᱝᱠᱟ ᱦᱚᱨ ᱯᱩᱨᱟᱹ ᱜᱚᱲᱤ ᱥᱚᱱᱫᱤ ᱦᱚᱨ ᱠᱟᱱᱟ᱾ ᱟᱨ ᱡᱟᱦᱟᱸ ᱨᱮ ᱟᱹᱞᱤᱧ ᱞᱤᱧ ᱦᱤᱡᱩᱜ ᱠᱟᱱ ᱛᱟᱦᱮᱸᱫ ᱥᱚᱨᱜᱚᱫᱩᱣᱟᱨ, ᱚᱱᱟ ᱫᱚ ᱦᱩᱭᱩᱜ ᱠᱟᱱᱟ ᱦᱟᱱᱮ ᱢᱟᱲᱟᱝ ᱥᱮᱫ ᱨᱮ᱾ ᱟᱨ ᱚᱸᱰᱮ ᱜᱮ ᱱᱟᱦᱟᱜ ᱞᱤᱧ ᱪᱟᱞᱟᱜ ᱠᱟᱱᱟ, ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱟᱨ ᱱᱤᱛ ᱜᱮ ᱱᱟᱦᱟᱜ ᱞᱤᱧ ᱥᱮᱴᱮᱨᱚᱜ ᱠᱟᱱᱟ, ᱱᱚᱜᱼᱚᱭ ᱚᱞᱢᱳᱥᱴ ᱞᱤᱧ ᱥᱮᱴᱮᱨ ᱦᱩᱭ ᱠᱟᱱᱟᱞᱤᱧ᱾ ᱟᱨ ᱤᱱᱟᱹ ᱯᱚᱨᱮ ᱱᱟᱦᱟᱜ ᱵᱷᱤᱛᱤᱨ ᱞᱤᱧ ᱮᱱᱴᱨᱤᱭᱟ, ᱱᱟᱦᱟᱜ ᱤᱧ ᱫᱮᱠᱷᱟᱣ ᱟᱯᱮ ᱠᱟᱱ ᱛᱟᱵᱚᱱᱟ᱾ ᱦᱚᱲ ᱠᱚ ᱨᱟᱯᱟᱜᱮᱫ ᱠᱚᱣᱟ ᱚᱸᱰᱮ ᱵᱟᱝ? ᱦᱳᱭ, ᱱᱚᱰᱮ ᱦᱚᱲ ᱠᱚ ᱨᱟᱯᱟᱜ ᱠᱚᱣᱟ᱾ ᱦᱳᱭ, ᱚᱱᱟ ᱠᱚᱧ ᱫᱮᱠᱷᱟᱣ ᱟᱯᱮ ᱛᱟᱵᱚᱱᱟ᱾ ᱟᱨ ᱱᱚᱜᱼᱚᱭ ᱯᱮ ᱧᱮᱞᱮᱫ ᱛᱟᱵᱚᱱᱟ, ᱱᱚᱣᱟ ᱫᱚ ᱥᱟᱦᱟᱱ, ᱥᱟᱦᱟᱱ ᱠᱚ ᱡᱟᱦᱟᱸ ᱫᱚᱦᱚ ᱠᱟᱜᱼᱟ ᱦᱟᱸᱜ᱾ ᱟᱨ ᱥᱟᱦᱟᱱ ᱠᱚ ᱫᱚᱦᱚ ᱠᱟᱜᱼᱟ, ᱢᱟᱱᱮ ᱱᱚᱣᱟ ᱥᱟᱦᱟᱱ ᱛᱮᱠᱚ ᱨᱟᱯᱟᱜᱮᱫ ᱠᱚᱣᱟ᱾ ᱨᱟᱯᱟᱜ ᱠᱚᱣᱟ ᱠᱚ ᱵᱷᱤᱛᱨᱤ ᱨᱮ᱾ ᱟᱨ ᱚᱸᱰᱮ ᱫᱷᱩᱸᱜᱤᱭᱟᱹ ᱠᱚ ᱩᱰᱩᱠ ᱠᱟᱱᱟ ᱯᱮ ᱧᱮᱞ ᱫᱟᱲᱮᱭᱟᱜ ᱠᱟᱱᱟ᱾ ᱨᱟᱯᱟᱜᱮᱫ ᱠᱚᱣᱟ ᱠᱚ᱾ ᱟᱨ ᱱᱚᱜᱼᱚᱭ ᱱᱚᱰᱮ ᱚᱞ ᱟᱠᱟᱱᱟ ᱯᱩᱨᱟᱹ᱾ ᱯᱩᱨᱤ ᱥᱚᱨᱜᱚᱫᱟᱨ ᱨᱮ ᱚᱞ ᱟᱠᱟᱱᱟ, ᱯᱩᱨᱟᱹ ᱯᱮ ᱧᱮᱞ ᱫᱟᱲᱮᱭᱟᱜ ᱠᱟᱱ ᱛᱟᱵᱚᱱᱟ ᱱᱚᱜᱼᱚᱭ᱾ ᱵᱟᱠᱚ ᱵᱚᱞᱚ ᱦᱚᱪᱚᱣᱟᱜ, ᱵᱚᱞᱚ ᱦᱚᱪᱚᱣᱟᱜ ᱠᱚ᱾ ᱛᱚ ᱵᱚᱭᱦᱟ ᱠᱚ, ᱱᱤᱛᱚᱜ ᱮᱱᱟᱝ ᱥᱚᱨᱜᱚᱫᱩᱣᱟᱨ ᱵᱷᱤᱛᱤᱨ ᱠᱷᱚᱱ ᱵᱚ ᱩᱰᱩᱠᱚᱜ ᱠᱟᱱᱟ ᱟᱨ ᱚᱸᱰᱮ ᱠᱟᱹᱴᱤᱡ ᱩᱢᱩᱞ ᱡᱟᱭᱜᱟ ᱛᱟᱦᱮᱸ ᱠᱟᱱᱟ, ᱢᱤᱫᱴᱟᱝ ᱢᱚᱱᱫᱤᱨ ᱴᱷᱮᱱ ᱞᱤᱧ ᱫᱩᱲᱩᱵ ᱞᱮᱱᱟᱞᱤᱧ᱾ ᱟᱨ ᱱᱚᱛᱮ ᱨᱮᱯᱮ ᱧᱮᱞ ᱫᱟᱲᱮᱭᱟᱜ ᱠᱟᱱ ᱛᱟᱵᱚᱱᱟ, ᱢᱤᱫᱴᱟᱝ ᱜᱟᱱ ᱫᱟᱨᱮ ᱦᱚᱸ ᱵᱟᱹᱪᱩᱜ ᱟᱹᱱᱤᱡ ᱥᱮ ᱪᱮᱫ ᱦᱚᱸ ᱵᱟᱹᱪᱩᱜ ᱟᱹᱱᱤᱡ, ᱟᱹᱰᱤ ᱵᱟᱝ ᱴᱷᱤᱠ ᱥᱤᱛᱩᱝ ᱠᱟᱱᱟ᱾ ᱟᱨ ᱚᱱᱟ ᱵᱷᱤᱛᱤᱨ ᱨᱮᱫᱚ ᱫᱟᱨᱮ ᱠᱚ ᱛᱟᱦᱮᱸ ᱠᱟᱱᱟ, ᱥᱚᱨᱜᱚᱫᱩᱣᱟᱨ ᱵᱷᱤᱛᱤᱨ ᱨᱮ ᱫᱟᱨᱮ ᱠᱚ ᱟᱨ ᱢᱚᱱᱫᱤᱨ ᱠᱚ ᱛᱟᱦᱮᱸ ᱠᱟᱱᱟ, ᱩᱢᱩᱞ ᱡᱟᱭᱜᱟ ᱛᱟᱦᱮᱸ ᱠᱟᱱᱟ᱾ ᱚᱸᱰᱮ ᱜᱮᱞᱤᱧ ᱩᱢᱩᱞ ᱞᱮᱱ ᱛᱟᱦᱮᱸᱫ ᱵᱟᱥᱮ᱾ ᱦᱳᱭ᱾ ᱟᱨ ᱱᱤᱛᱚᱜᱟᱜ ᱴᱟᱭᱤᱢ ᱦᱩᱭᱱᱟ 2ᱴᱟ ᱟᱨ ᱟᱹᱰᱤ ᱥᱚᱠᱛᱚᱭ ᱥᱤᱛᱩᱝ ᱮᱜᱼᱟ᱾ ᱟᱨ ᱚᱲᱟᱜ ᱥᱮᱫ ᱱᱤᱛᱚᱜ ᱤᱧ ᱯᱷᱳᱱ ᱞᱤᱧ, ᱚᱲᱟᱜ ᱥᱮᱫ ᱫᱚ ᱡᱟᱹᱯᱩᱫ ᱮ ᱪᱷᱩᱴᱟᱹᱣ ᱟᱠᱟᱱᱟ᱾ ᱟᱨ ᱪᱮᱫ ᱞᱮᱠᱟ ᱟᱫᱚᱢ ᱵᱩᱡᱷᱟᱹᱣᱟ ᱢᱟ? ᱟᱨ ᱱᱤᱛᱚᱜ ᱱᱟᱦᱟᱜ ᱞᱤᱧ ᱪᱟᱞᱟᱜ ᱠᱟᱱᱟ ᱫᱟᱜ ᱥᱮᱫ, ᱟᱨ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱯᱩᱨᱟᱹ ᱵᱤᱪ ᱴᱷᱮᱱ ᱞᱤᱧ ᱥᱮᱴᱮᱨ ᱜᱚᱫ ᱱᱟ ᱦᱟᱸᱜ, ᱵᱟᱥᱮ? ᱦᱳᱭ᱾ ᱟᱨ ᱦᱚᱲ ᱠᱚ ᱟᱹᱰᱤ ᱥᱚᱠᱛᱚ ᱠᱚ ᱛᱩᱯᱩᱱ ᱠᱟᱱᱟ ᱠᱚ, ᱚᱱᱟ ᱫᱟᱜ ᱠᱚᱨᱮ ᱠᱚ ᱯᱟᱭᱨᱟᱜ ᱠᱟᱱᱟ ᱠᱚ, ᱪᱤᱠᱟᱹᱜ ᱠᱟᱱᱟ ᱠᱚ᱾ ᱟᱨ ᱱᱚᱣᱟ ᱠᱚᱨᱮ ᱯᱮ ᱧᱮᱞ ᱫᱟᱲᱮᱭᱟᱜ ᱠᱟᱱ ᱛᱟᱵᱚᱱᱟ, ᱯᱩᱨᱟᱹ ᱤᱭᱟᱹ ᱵᱟᱹᱭᱥᱟᱹᱣ ᱠᱟᱱᱟ, ᱫᱚᱠᱟᱱ ᱠᱚᱠᱚ ᱵᱟᱹᱭᱥᱟᱹᱣ ᱠᱟᱜᱼᱟ᱾ ᱟᱨ ᱱᱚᱣᱟ ᱠᱚᱫᱚ ᱱᱤᱛ ᱨᱮᱫᱚ ᱵᱟᱠᱚ ᱠᱷᱩᱞᱟᱹᱭᱟ, ᱱᱚᱣᱟ ᱫᱚ ᱤᱵᱷᱤᱱᱤᱝ ᱨᱮᱠᱚ ᱠᱷᱩᱞᱟᱹᱭᱟ, ᱵᱟᱥᱮ? ᱟᱹᱭᱩᱵ ᱩᱛᱟᱹᱨ ᱵᱟᱠᱚ ᱠᱷᱩᱞᱟᱹᱭᱟ, ᱱᱚᱣᱟ ᱫᱚ ᱚᱱᱠᱟ ᱜᱮ ᱛᱟᱦᱮᱱᱟ ᱠᱚ ᱯᱚᱴᱚᱢ ᱠᱟᱜᱼᱟ᱾ ᱦᱳᱭ, ᱟᱹᱭᱩᱵ ᱩᱛᱟᱹᱨ ᱠᱚ ᱠᱷᱩᱞᱟᱹᱭᱟ ᱱᱟᱦᱟᱜ᱾ ᱟᱨ ᱴᱷᱤᱠ ᱜᱮᱭᱟ, ᱟᱨ ᱱᱤᱛᱚᱜ ᱱᱟᱦᱟᱜ ᱞᱤᱧ ᱪᱟᱞᱟᱜ ᱠᱟᱱᱟᱞᱤᱧ ᱫᱟᱜ ᱥᱮᱫ ᱵᱟᱭᱟ᱾ ᱦᱳᱭ᱾ ᱟᱹᱞᱤᱧ ᱦᱚᱸ ᱠᱟᱹᱴᱤᱡ ᱞᱤᱧ ᱡᱚᱵᱮ ᱧᱚᱜᱚᱜᱼᱟ᱾ ᱡᱚᱵᱮ ᱧᱚᱜᱚᱜᱼᱟ ᱞᱤᱧ, ᱟᱹᱰᱤ ᱵᱟᱝ ᱴᱷᱤᱠ ᱵᱩᱡᱷᱟᱹᱜ ᱠᱟᱱᱟ᱾ ᱦᱳᱭ, ᱟᱹᱰᱤ ᱵᱟᱝ ᱴᱷᱤᱠ ᱵᱩᱡᱷᱟᱹᱜ ᱠᱟᱱᱟ᱾ ᱛᱚ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱫᱟᱜ ᱵᱷᱤᱛᱤᱨ ᱥᱮᱫ ᱯᱮ ᱪᱟᱞᱟᱣ ᱦᱤᱡᱩᱜᱼᱟ ᱟᱵᱚ ᱦᱚᱸ᱾ ᱟᱨ ᱰᱷᱮᱣ ᱯᱩᱨᱟᱹ ᱦᱤᱡᱩᱜ ᱠᱟᱱᱟ, ᱠᱚᱰᱨᱟ ᱢᱟᱨᱟᱝ ᱢᱟᱨᱟᱝ ᱰᱷᱮᱣ ᱦᱤᱡᱩᱜ ᱠᱟᱱᱟ᱾ ᱟᱨ ᱫᱷᱤᱱᱟᱹᱝ ᱫᱚ ᱱᱟᱦᱟᱜ ᱱᱚᱣᱟ ᱠᱚᱨᱮ ᱦᱚᱲ ᱠᱚ ᱯᱮᱨᱮᱡ ᱠᱚᱜᱼᱟ ᱵᱟᱭᱟ, ᱪᱟᱸ ᱪᱮᱸ ᱠᱷᱚᱱᱟᱜ ᱫᱷᱤᱱᱟᱹᱝ ᱫᱚ ᱱᱚᱣᱟ ᱠᱚᱨᱮ ᱡᱟᱧ ᱵᱩᱡᱷᱟᱹᱣᱮᱫᱼᱟ᱾ ᱴᱷᱤᱠ ᱜᱮᱭᱟ, ᱵᱷᱤᱰᱤᱭᱳ ᱨᱮ ᱠᱚᱱᱴᱤᱱᱤᱭᱩ ᱛᱟᱦᱮᱱ ᱯᱮ, ᱡᱚᱛᱚᱣᱟᱜ ᱤᱧ ᱫᱮᱠᱷᱟᱣ ᱟᱯᱮ ᱛᱟᱵᱚᱱᱟ ᱱᱟᱦᱟᱜ᱾ ᱟᱨ ᱥᱤᱛᱩᱝ ᱟᱹᱰᱤ ᱵᱟᱝ ᱴᱷᱤᱠ ᱜᱮ ᱵᱩᱡᱷᱟᱹᱜ ᱠᱟᱱᱟ, ᱚᱱᱟᱛᱮ ᱟᱹᱞᱤᱧ ᱫᱩᱲᱩᱵ ᱟᱠᱟᱱᱟ, ᱵᱟᱹᱞᱤᱧ ᱫᱩᱲᱩᱵ ᱧᱚᱜ ᱠᱟᱱᱟᱞᱤᱧ ᱵᱟᱝᱠᱷᱟᱱ ᱵᱟᱹᱞᱤᱧ ᱫᱤᱞ ᱫᱟᱲᱮᱭᱟᱜ ᱠᱟᱱᱟ ᱚᱱᱛᱮ ᱪᱟᱞᱟᱜ᱾ ᱟᱨ ᱦᱚᱲ ᱢᱟ ᱯᱩᱨᱟᱹ ᱯᱮ ᱧᱮᱞᱮᱫ ᱠᱚᱣᱟ, ᱯᱮᱨᱮᱡ ᱩᱛᱟᱹᱨ ᱟᱠᱟᱫᱼᱟ ᱠᱚ ᱱᱚᱣᱟ ᱫᱷᱟᱨᱮ ᱫᱷᱟᱨᱮ ᱛᱮ, ᱦᱮᱸ ᱥᱮ? ᱦᱳᱭ᱾ ᱟᱨ ᱰᱷᱮᱣ ᱦᱤᱡᱩᱜ ᱠᱟᱱᱟ ᱯᱩᱨᱟᱹ ᱢᱟᱨᱟᱝ ᱢᱟᱨᱟᱝ, ᱟᱨ ᱦᱟᱹᱠᱩ ᱦᱟᱱᱛᱮ ᱛᱤᱱᱟᱹᱜ ᱜᱟᱱ ᱪᱚᱠᱚ ᱪᱟᱞᱟᱣ ᱟᱠᱟᱱᱟ ᱰᱷᱚᱸᱜᱟ ᱛᱮ᱾ ᱯᱩᱨᱟᱹ ᱦᱟᱱᱛᱮ ᱫᱷᱟᱹᱨᱤᱡ ᱦᱚᱲ ᱠᱚ ᱯᱮᱨᱮᱡ ᱟᱠᱟᱱᱟ ᱵᱤᱪ ᱨᱮ᱾ ᱜᱚᱴᱟ ᱨᱮ ᱯᱮᱨᱮᱡ ᱩᱛᱟᱹᱨ ᱟᱠᱟᱱᱟ᱾ ᱦᱟᱱᱛᱮ ᱛᱤᱱᱟᱹᱜ ᱮᱢ ᱠᱚᱭᱚᱜᱟ, ᱚᱱᱛᱮ ᱦᱚᱸ ᱩᱱᱟᱹᱜ ᱜᱮ ᱢᱮᱱᱟᱜ ᱠᱚᱣᱟ, ᱱᱟᱦᱟᱛᱮ ᱛᱤᱱᱟᱹᱜ ᱮᱢ ᱠᱚᱭᱚᱜᱟ, ᱚᱱᱛᱮ ᱦᱚᱸ ᱩᱱᱟᱹᱜ ᱜᱮ ᱢᱮᱱᱟᱜ ᱠᱚᱣᱟ᱾ ᱛᱚ ᱟᱹᱞᱤᱧ ᱵᱟᱹᱞᱤᱧ ᱫᱤᱞ ᱫᱟᱲᱮᱭᱟᱜ ᱠᱟᱱᱟ, ᱪᱮᱫᱟᱜ ᱥᱮ ᱯᱩᱨᱟᱹ ᱥᱤᱛᱩᱝ ᱨᱮᱞᱤᱧ ᱫᱟᱬᱟ ᱟᱠᱟᱫᱼᱟ᱾ ᱟᱨ ᱦᱩᱯᱠᱟᱹ ᱞᱤᱧ ᱡᱚᱢᱮᱫᱼᱟ ᱞᱤᱧ, ᱚᱱᱟᱜᱮ ᱠᱟᱹᱴᱤᱡ ᱵᱚᱛᱚᱨ ᱞᱤᱧ ᱵᱩᱡᱷᱟᱹᱣᱮᱫᱼᱟ᱾ ᱡᱤᱨᱟᱹᱣ ᱧᱚᱜᱚᱜ ᱟᱹᱞᱤᱧ, ᱦᱚᱲᱢᱚ ᱠᱟᱹᱴᱤᱡ ᱴᱷᱚᱱᱰᱟ ᱧᱚᱜᱚᱜ ᱢᱟ᱾ ᱴᱷᱚᱱᱰᱟ ᱧᱚᱜᱚᱜ ᱢᱟ, ᱤᱱᱟᱹ ᱯᱚᱨᱮ ᱦᱟᱸᱜ ᱞᱤᱧ ᱵᱚᱞᱚᱱᱟᱞᱤᱧ᱾ ᱛᱚ ᱵᱚᱭᱦᱟ ᱠᱚ, ᱦᱚᱲ ᱯᱮ ᱧᱮᱞ ᱫᱟᱲᱮᱭᱟᱠᱚ ᱠᱟᱱ ᱛᱟᱵᱚᱱᱟ, ᱱᱚᱣᱟ ᱫᱟᱜ ᱨᱮ ᱛᱤᱸᱜᱩ ᱠᱚ ᱮᱱᱡᱚᱭᱮᱫᱼᱟ ᱠᱚ᱾ ᱟᱨ ᱯᱩᱨᱟᱹ ᱠᱚ ᱯᱮᱨᱮᱡ, ᱦᱮᱸ, ᱯᱩᱨᱟᱹ ᱠᱚ ᱯᱮᱨᱮᱡ ᱩᱛᱟᱹᱨ ᱟᱠᱟᱫᱼᱟ ᱠᱚ᱾ ᱱᱩᱠᱩ ᱱᱚᱣᱟ ᱠᱚᱨᱮ ᱯᱮ ᱧᱮᱞᱮᱫ ᱠᱚᱣᱟ, ᱯᱩᱨᱟᱹ ᱠᱚ ᱫᱩᱲᱩᱵ ᱠᱟᱱᱟ ᱠᱚ ᱫᱟᱜ ᱠᱚᱨᱮ ᱠᱚ ᱠᱷᱮᱲᱟ ᱵᱟᱲᱟᱭᱮᱫᱼᱟ ᱠᱚ ᱩᱱᱠᱩ ᱚᱱᱟ ᱠᱚᱨᱮ, ᱜᱤᱫᱽᱨᱟᱹ ᱠᱚ, ᱦᱟᱲᱟᱢ ᱠᱚ, ᱵᱩᱲᱦᱤ ᱠᱚ, ᱠᱩᱲᱤ ᱠᱚ, ᱡᱷᱚᱛᱚ ᱞᱮᱠᱟᱱ ᱠᱚ ᱱᱚᱰᱮ ᱢᱮᱱᱟᱜ ᱠᱚᱣᱟ᱾ ᱱᱚᱜᱼᱚᱭ ᱟᱨ ᱧᱮᱞ ᱛᱟᱵᱚᱱ ᱯᱮ, ᱱᱚᱣᱟ ᱫᱟᱜ ᱪᱮᱫ ᱞᱮᱠᱟ ᱦᱤᱡᱩᱜ ᱠᱟᱱᱟ, ᱵᱟᱝ ᱪᱚ ᱵᱟᱝ ᱪᱚ ᱥᱮᱴᱮᱨ ᱪᱟᱞᱟᱜ ᱠᱟᱱᱟ᱾ ᱱᱚᱣᱟ ᱡᱚᱛᱚ ᱠᱷᱚᱱ ᱦᱟᱭᱮᱥᱴ ᱦᱤᱡᱩᱜ ᱠᱟᱱᱟ ᱥᱮ? ᱦᱚᱲ ᱧᱮᱞ ᱠᱚᱢᱮ᱾ ᱟᱨ ᱟᱹᱞᱤᱧ ᱦᱟᱸᱜ ᱞᱤᱧ ᱪᱟᱞᱟᱜ ᱠᱟᱱᱟᱞᱤᱧ, ᱦᱟᱱᱟ ᱢᱟᱲᱟᱝ ᱥᱮᱫ ᱞᱤᱧ ᱪᱟᱞᱟᱜ ᱠᱟᱱᱟ᱾ ᱟᱨ ᱚᱱᱛᱮ ᱨᱮᱱᱟᱜ ᱟᱹᱞᱤᱧ ᱦᱚᱸᱞᱤᱧ ᱟᱬᱜᱚᱱᱟ᱾ ᱛᱚ ᱵᱚᱭᱦᱟ ᱠᱚ, ᱧᱮᱞ ᱫᱟᱲᱮᱭᱟᱜ ᱠᱟᱱ ᱛᱟᱵᱚᱱᱟ ᱯᱮ, ᱯᱩᱨᱟᱹ ᱦᱚᱲ ᱯᱩᱨᱟᱹ ᱜᱟᱹᱨᱩᱢ ᱜᱟᱹᱨᱩᱢ ᱩᱛᱟᱹᱨ ᱟᱠᱟᱱᱟ ᱠᱚ, ᱯᱩᱨᱟᱹ ᱦᱚᱲ ᱠᱚ ᱯᱮᱨᱮᱡ ᱩᱛᱟᱹᱨ ᱟᱠᱟᱫᱼᱟ ᱠᱚ᱾ ᱟᱨ ᱢᱟᱱᱮ ᱡᱟᱦᱟᱸ ᱛᱤᱱᱟᱹᱜ ᱜᱮ ᱦᱟᱱᱛᱮᱢ ᱠᱚᱭᱚᱜ ᱧᱮᱞᱟᱢ ᱫᱟᱲᱮᱭᱟᱜᱼᱟ, ᱛᱤᱱᱟᱹᱜ ᱫᱷᱟᱹᱨᱤᱡ ᱢᱮᱫ ᱪᱟᱞᱟᱜ ᱠᱟᱱᱟ, ᱩᱱᱟᱹᱜ ᱫᱷᱟᱹᱨᱤᱡ ᱫᱚ ᱠᱷᱟᱹᱞᱤ ᱦᱚᱲ ᱜᱮ ᱢᱮᱱᱟᱜ ᱠᱚᱣᱟ᱾ ᱟᱨ ᱰᱷᱮᱣ ᱦᱤᱡᱩᱜ ᱠᱟᱱᱟ, ᱯᱩᱨᱟᱹ ᱢᱟᱨᱟᱝ ᱢᱟᱨᱟᱝ ᱟᱜ ᱰᱷᱮᱣ ᱦᱤᱡᱩᱜ ᱠᱟᱱᱟ᱾ ᱟᱨ ᱱᱩᱭ ᱱᱚᱝᱠᱟ, ᱱᱩᱭ ᱫᱚ ᱠᱟᱠᱩᱲᱤ ᱟᱹᱠᱷᱨᱤᱧ ᱵᱟᱲᱟᱭᱮᱫᱼᱟᱭ᱾ ᱩᱱᱤ ᱦᱟᱲᱟᱢ ᱵᱟ ᱱᱚᱰᱮ ᱠᱷᱚᱱ ᱵᱷᱤᱰᱤᱭᱳ ᱮᱫᱼᱟᱭ᱾ ᱱᱚᱰᱮ ᱢᱤᱫᱴᱮᱱ ᱩᱸᱴ ᱮ ᱛᱤᱸᱜᱩ ᱟᱠᱟᱱᱟ, ᱧᱮᱞ ᱫᱟᱲᱮᱭᱟᱭ ᱠᱟᱱᱟ ᱯᱮ ᱛᱤᱱᱟᱹᱜ ᱢᱟᱨᱟᱝ᱾ ᱟᱨ ᱱᱩᱭ ᱩᱸᱴ ᱨᱮᱫᱚ ᱜᱤᱫᱽᱨᱟᱹ ᱠᱚᱠᱚ ᱫᱮᱡ ᱵᱟᱲᱟᱜ ᱠᱟᱱᱟ᱾ ᱟᱨ ᱯᱩᱭᱥᱟᱹ ᱤᱫᱤᱭᱮᱫᱼᱟ ᱛᱤᱱᱟᱹᱜ ᱠᱟᱛᱮ ᱪᱚ, ᱚᱱᱟ ᱧᱮᱞ ᱞᱮᱫ ᱠᱤᱱᱟ, ᱵᱟᱨᱭᱟ ᱜᱤᱫᱽᱨᱟᱹ ᱠᱤᱱ ᱫᱮᱡ ᱞᱮᱱᱟ᱾ ᱟᱨ ᱩᱱᱠᱩ ᱦᱟᱱᱟ ᱢᱟᱲᱟᱝ ᱥᱮᱫ ᱨᱮᱦᱚᱸ ᱩᱸᱴ ᱢᱮᱱᱟᱜ ᱠᱚᱣᱟ, ᱫᱮᱠᱷᱟᱣ ᱟᱯᱮ ᱠᱟᱱ ᱛᱟᱵᱚᱱᱟ᱾ ᱱᱚᱣᱟ ᱠᱚᱨᱮ ᱦᱚᱲ ᱧᱮᱞ ᱠᱚᱯᱮ᱾ ᱟᱪᱪᱷᱟ, ᱟᱪᱪᱷᱟ, ᱟᱪᱪᱷᱟ᱾ ᱟᱹᱞᱤᱧ ᱦᱚᱸ ᱨᱮᱰᱤ ᱵᱟᱲᱟᱭᱮᱱᱟᱞᱤᱧ, ᱱᱚᱰᱮ ᱡᱤᱱᱤᱥ ᱠᱚᱞᱤᱧ ᱵᱟᱹᱜᱤ ᱦᱚᱴᱚᱣᱟᱜ ᱠᱟᱱ ᱛᱟᱹᱞᱤᱧᱟ ᱱᱟᱦᱟᱜ, ᱟᱨ ᱞᱤᱧ ᱪᱟᱞᱟᱜ ᱠᱟᱱᱟ ᱱᱟᱦᱟᱜ ᱱᱚᱣᱟ ᱵᱷᱤᱛᱤᱨ ᱥᱮᱫ᱾ ᱟᱨ ᱪᱟᱞᱟᱜ ᱢᱟᱨᱟᱝ ᱦᱤᱡᱩᱜ ᱠᱟᱱᱟ, ᱦᱟᱱᱮ ᱛᱤᱱ ᱢᱟᱨᱟᱝ ᱦᱤᱡᱩᱜ ᱠᱟᱱᱟ, ᱧᱮᱞ ᱢᱮ, ᱧᱮᱞ ᱢᱮ, ᱧᱮᱞ ᱢᱮ᱾ ᱮ ᱵᱷᱟᱭ, ᱱᱚᱣᱟ ᱨᱮ ᱵᱚᱞᱚ᱾ ᱛᱚ ᱵᱚᱭᱦᱟ ᱠᱚ, ᱫᱚᱨᱭᱟ ᱨᱮ ᱛᱩᱯᱩ ᱦᱩᱭ ᱠᱟᱛᱮ, ᱫᱩᱥᱨᱟᱹ ᱥᱚᱣᱪᱟᱞᱚᱭ ᱨᱮᱞᱤᱧ ᱛᱩᱯᱩᱭᱮᱱᱟ ᱵᱟᱝ᱾ 10 ᱴᱟᱠᱟ, 10 ᱴᱟᱠᱟ ᱮᱢ ᱠᱟᱛᱮ 20 ᱴᱟᱠᱟ ᱞᱤᱧ ᱮᱢ ᱠᱮᱜᱼᱟ᱾ ᱤᱱᱟᱹ ᱯᱚᱨᱮ ᱫᱟᱠᱟ ᱢᱟ ᱨᱮᱸᱜᱮᱡᱮᱫ ᱞᱤᱧᱟ, ᱛᱟᱨᱯᱚᱨᱮ ᱱᱚᱜᱼᱚ ᱱᱚᱝᱠᱟ ᱡᱚᱱᱰᱨᱟ ᱞᱤᱧ ᱠᱤᱨᱤᱧ ᱠᱟᱣᱱᱟ, ᱟᱡ ᱢᱤᱫᱴᱟᱝ ᱯᱚᱦᱟ ᱜᱮ, ᱤᱧ ᱢᱤᱫᱴᱟᱝ ᱯᱚᱦᱟ ᱜᱮ᱾ ᱥᱚᱠᱛᱚ ᱞᱤᱧ ᱯᱚᱦᱟ ᱜᱮ, ᱩᱰᱟᱹᱝ ᱦᱮᱲᱮᱢ ᱠᱟᱱᱟ᱾ ᱫᱟᱠᱟ ᱨᱮᱸᱜᱮᱡ ᱠᱟᱱᱟ᱾ ᱟᱨ ᱱᱚᱰᱮ ᱠᱷᱚᱱᱟᱜ ᱞᱤᱧ ᱪᱟᱞᱟᱜᱼᱟ ᱱᱤᱛᱚᱜ ᱵᱚᱥ ᱥᱴᱮᱱᱰ, ᱵᱚᱥ ᱥᱴᱮᱱᱰ ᱠᱷᱚᱱᱟᱜ ᱞᱤᱧ ᱪᱟᱞᱟᱜᱼᱟ ᱠᱳᱱᱟᱨᱠᱚ᱾ ᱛᱚ ᱚᱱᱟ ᱵᱷᱤᱛᱤᱨ ᱨᱮ ᱫᱟᱠᱟ ᱡᱚᱢ ᱥᱟᱱᱟ ᱠᱮᱫ ᱞᱤᱧᱟ, ᱫᱟᱠᱟ ᱱᱚᱰᱮ ᱵᱟᱭ ᱧᱟᱢᱚᱜ ᱠᱟᱱᱟ, ᱚᱱᱟᱛᱮ ᱚᱱᱟ ᱠᱚᱞᱤᱧ ᱦᱟᱺᱵᱩᱲ ᱵᱟᱲᱟ ᱦᱟᱛᱟᱲᱮᱜᱼᱟ ᱞᱤᱧ᱾ ᱛᱚ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ, ᱠᱳᱱᱟᱨᱠᱚ ᱞᱤᱧ ᱪᱟᱞᱟᱜ ᱠᱟᱱᱟ ᱱᱟᱦᱟᱜ᱾ ᱤᱱᱟᱹ ᱯᱚᱨᱮ ᱱᱟᱦᱟᱜ ᱚᱸᱰᱮ ᱥᱴᱮ ᱦᱩᱭᱩᱜᱼᱟ ᱯᱟᱞᱮ ᱱᱟᱦᱟᱜ ᱛᱮᱦᱮᱧ ᱫᱚ ᱵᱟᱥᱟ ᱠᱚᱨᱟᱣ ᱠᱚᱨᱮ᱾ ᱤᱱᱟᱹ ᱯᱚᱨᱮ ᱱᱟᱦᱟᱜ ᱜᱟᱯᱟ ᱥᱮᱛᱟᱜ ᱵᱷᱤᱰᱤᱭᱳ ᱨᱮ ᱱᱟᱦᱟᱜ ᱚᱱᱮ ᱥᱩᱨᱡᱚ ᱩᱫᱚᱭ ᱱᱟᱦᱟᱜ ᱞᱤᱧ ᱫᱮᱠᱷᱟᱣ ᱟᱯᱮᱭᱟ, ᱪᱮᱫ ᱞᱮᱠᱟᱭ ᱩᱫᱚᱭᱚᱜ ᱠᱟᱱᱟ, ᱟᱡᱟᱜ ᱵᱷᱤᱭᱩ ᱪᱮᱫ ᱞᱮᱠᱟ ᱛᱟᱦᱮᱱ ᱠᱟᱱ ᱛᱟᱭᱟ ᱥᱮᱛᱟᱜ ᱨᱮᱭᱟᱜ᱾ ᱚᱱᱟ ᱠᱚ ᱱᱟᱦᱟᱜ ᱧᱮᱞ ᱨᱮᱭᱟᱜ, ᱚᱱᱟ ᱠᱚ ᱫᱮᱠᱷᱟᱣ ᱨᱮᱭᱟᱜ ᱱᱟᱦᱟᱜ ᱯᱞᱟᱱ ᱢᱮᱱᱟᱜᱼᱟ᱾ ᱛᱚ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱟᱨ ᱱᱚᱣᱟ ᱚᱱᱟ ᱠᱚᱞᱤᱧ ᱡᱚᱢ ᱦᱩᱭ ᱞᱮᱜᱮ, ᱛᱟᱨᱯᱚᱨᱮ ᱦᱟᱸᱜ ᱞᱤᱧ ᱪᱟᱞᱟᱜ ᱠᱟᱱᱟᱞᱤᱧ᱾ ᱛᱚ ᱵᱚᱭᱦᱟ ᱠᱚ, ᱱᱤᱛᱚᱜ ᱞᱤᱧ ᱥᱮᱴᱮᱨᱮᱱ ᱛᱟᱵᱚᱱᱟ ᱵᱷᱩᱵᱽᱱᱮᱥᱚᱨ ᱨᱮᱞᱣᱮ ᱥᱴᱮᱥᱚᱱ᱾ ᱟᱨ ᱨᱩᱣᱟᱹᱲ ᱮᱱᱟᱞᱤᱧ᱾ ᱟᱨ ᱠᱳᱱᱟᱨᱠᱚ ᱪᱟᱞᱟᱜ ᱠᱟᱛᱷᱟ, ᱚᱱᱛᱮ ᱠᱮᱱᱥᱮᱞ ᱠᱮᱜᱼᱟ ᱞᱤᱧ᱾ ᱱᱚᱣᱟ ᱠᱷᱟᱹᱛᱤᱨ ᱠᱮᱱᱥᱮᱞ ᱦᱩᱭᱮᱱᱟ, ᱪᱮᱫᱟᱜ ᱥᱮ ᱱᱚᱜᱼᱚᱭ ᱤᱱᱰᱤᱭᱟ ᱯᱟᱠᱤᱥᱛᱟᱱ ᱡᱩᱫᱽᱫᱷᱚ ᱪᱟᱹᱞᱩ ᱟᱠᱟᱱᱟ, ᱚᱱᱟᱛᱮ ᱚᱱᱟ, ᱪᱮᱫ ᱠᱚ ᱞᱟᱹᱭᱟ, ᱛᱤᱨᱛᱷᱚ ᱥᱛᱷᱟᱱ ᱠᱚᱨᱮ ᱦᱚᱲ ᱵᱟᱠᱚ ᱡᱟᱣᱨᱟ ᱦᱚᱪᱚ ᱟᱠᱚ ᱠᱟᱱᱟ᱾ ᱟᱹᱞᱤᱧ ᱛᱟᱦᱮᱱ ᱥᱚᱢᱚᱭ ᱨᱮᱜᱮ ᱥᱤ ᱵᱤᱪ ᱠᱷᱚᱱ, ᱯᱩᱨᱤ ᱥᱤ ᱵᱤᱪ ᱠᱷᱚᱱ ᱠᱤᱪᱷᱤ ᱜᱟᱱ ᱦᱚᱲ ᱠᱚ, ᱢᱟᱱᱮ, ᱯᱩᱞᱤᱥ ᱦᱮᱡ ᱠᱟᱛᱮ ᱠᱚ, ᱢᱟᱱᱮ, ᱠᱚ ᱥᱟᱦᱟ ᱦᱚᱪᱚ ᱠᱮᱫ ᱠᱚᱣᱟ, ᱢᱮᱱᱮ ᱟᱠᱚ, "ᱱᱤᱛᱚᱜ ᱫᱚ ᱟᱞᱚᱯᱮ ᱵᱷᱤᱲᱚᱜᱼᱟ ᱱᱚᱰᱮ ᱵᱟ᱾" ᱦᱳᱭ᱾ ᱟᱨ ᱚᱱᱠᱟ ᱠᱚ ᱞᱟᱹᱭ ᱠᱮᱜᱼᱟ ᱠᱤ ᱱᱤᱛᱚᱜ ᱫᱚ ᱛᱮᱦᱮᱧ ᱞᱟᱹᱜᱤᱫ ᱜᱮ ᱱᱟᱦᱟᱜ ᱵᱟᱨᱚᱱ ᱜᱮ᱾ ᱟᱨ ᱚᱱᱟ ᱛᱮᱞᱤᱧ ᱵᱷᱟᱹᱵᱤ ᱠᱮᱫᱼᱟ, ᱪᱮᱫᱟᱜ ᱯᱩᱭᱥᱟᱹ ᱠᱷᱚᱨᱪᱟ ᱠᱟᱛᱮ ᱞᱟᱝ ᱪᱟᱞᱟᱜᱼᱟ, ᱟᱨ ᱛᱮᱦᱮᱧ ᱫᱚ ᱵᱟᱞᱟᱝ ᱪᱟᱞᱟᱜᱼᱟ, ᱱᱮᱠᱥᱴ ᱟᱨ ᱢᱤᱫ ᱫᱤᱱ ᱞᱟᱝ ᱪᱟᱞᱟᱜᱼᱟ ᱱᱟᱦᱟᱜ᱾ ᱚᱱᱟ ᱛᱮᱞᱤᱧ ᱨᱩᱣᱟᱹᱲ ᱦᱮᱡ ᱮᱱᱟ ᱵᱷᱩᱵᱽᱱᱮᱥᱚᱨ᱾ ᱟᱨ ᱱᱤᱛᱚᱜ ᱦᱟᱸᱜ ᱞᱤᱧ ᱪᱟᱞᱟᱜ ᱠᱟᱱᱟᱞᱤᱧ ᱢᱟᱨᱠᱮᱴ ᱥᱮᱫ᱾ ᱢᱟᱨᱠᱮᱴ ᱵᱤᱞᱰᱤᱝ ᱞᱤᱧ ᱪᱟᱞᱟᱜ ᱠᱟᱱᱟ᱾ ᱠᱤᱪᱷᱩ ᱜᱟᱱ ᱡᱤᱱᱤᱥ ᱠᱚ ᱤᱫᱤ ᱠᱟᱛᱮ ᱱᱟᱦᱟᱜ ᱨᱩᱢ ᱞᱤᱧ ᱪᱟᱞᱟᱜᱼᱟ᱾ ᱟᱨ ᱜᱟᱯᱟ ᱵᱚ ᱪᱟᱞᱟᱜᱼᱟ ᱱᱟᱦᱟᱜ ᱱᱚᱱᱫᱚᱱᱠᱟᱱᱚᱱ᱾ ᱟᱨ ᱜᱟᱯᱟ ᱦᱩᱭᱩᱜ ᱠᱟᱱᱟ 8 ᱛᱟᱹᱨᱤᱠᱷ᱾ ᱟᱨ ᱜᱟᱯᱟ ᱵᱷᱤᱰᱤᱭᱳ ᱨᱮ ᱠᱚᱱᱴᱤᱱᱤᱭᱩ, ᱜᱟᱯᱟ ᱵᱷᱤᱰᱤᱭᱳ ᱦᱚᱸ ᱱᱚᱝᱠᱟ ᱜᱮ ᱧᱮᱞ ᱛᱟᱵᱚᱱ ᱯᱮ ᱱᱟᱦᱟᱜ᱾ ᱟᱨ ᱱᱚᱣᱟ ᱵᱷᱤᱰᱤᱭᱳ ᱱᱚᱰᱮ ᱜᱮᱵᱚ ᱢᱩᱪᱟᱹᱫᱟ᱾ ᱟᱯᱮ ᱠᱚ ᱡᱩᱫᱤ ᱵᱷᱤᱰᱤᱭᱳ ᱯᱮ ᱠᱩᱥᱤᱭᱟᱜ ᱠᱟᱱ ᱛᱟᱵᱚᱱᱟ, ᱵᱷᱤᱰᱤᱭᱳ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ᱾ ᱟᱨ ᱪᱮᱱᱮᱞ ᱨᱮᱯᱮ ᱱᱟᱣᱟ ᱠᱷᱟᱱ ᱪᱮᱱᱮᱞ ᱥᱟᱵᱥᱠᱨᱟᱭᱤᱵ ᱠᱟᱜ ᱛᱟᱵᱚᱱ ᱯᱮ᱾ ᱢᱟ ᱮᱱᱠᱷᱟᱱ ᱫᱚ ᱢᱩᱪᱟᱹᱫ ᱡᱚᱦᱟᱨ᱾